ᱟᱪᱪᱷᱟ, ᱦᱟᱭ, ᱜᱟᱛᱮ ᱠᱚᱫᱚ ᱵᱟᱝ ᱤᱫᱤ ᱞᱮᱭᱟ, ᱤᱧ ᱨᱮᱱ ᱜᱤᱫᱟᱹᱨ ᱠᱚ, ᱢᱟᱹᱭ ᱛᱟᱠᱚ, ᱵᱟᱹᱵᱩ ᱛᱟᱠᱚ, ᱱᱚᱜᱼᱚᱭ ᱱᱤᱛᱚᱜ ᱢᱟᱱᱤᱡ, ᱢᱟᱱᱮ, ᱪᱮᱫ ᱤᱧ ᱞᱟᱹᱭᱟ, 10ᱴᱟ ᱠᱷᱚᱱ ᱯᱨᱟᱭ ᱞᱮ ᱥᱟᱹᱛᱚᱜ ᱠᱟᱱᱟ, ᱫᱟᱠᱟ ᱩᱛᱩ ᱤᱥᱤᱱ ᱟᱨᱚ ᱡᱚᱢ ᱧᱩ᱾ ᱤᱧ ᱨᱮᱱ ᱵᱟᱨᱭᱟ ᱠᱩᱲᱤ ᱜᱤᱫᱟᱹᱨ ᱛᱤᱧ, ᱱᱩᱠᱤᱱ ᱪᱮᱫ ᱞᱮᱠᱟ ᱠᱤᱱ ᱥᱟᱡᱟᱣ ᱠᱟᱱᱟ, ᱠᱚᱭᱚᱜ ᱠᱤᱱ ᱯᱮ᱾ ᱟᱨ ᱦᱚᱸᱜᱼᱚᱭ ᱦᱮᱸ ᱱᱤᱛᱚᱜ ᱟᱹᱱᱤᱡ ᱤᱧ ᱥᱟᱹᱛ ᱠᱟᱛᱮᱧ ᱚᱰᱚᱠ ᱫᱟᱲᱮ ᱟᱠᱟᱫ ᱠᱤᱱᱟ, ᱢᱤᱫᱴᱟᱝ ᱟᱡ ᱠᱩᱠᱩᱢᱟ ᱛᱟᱠᱚ ᱚᱲᱟᱜ ᱞᱮ ᱪᱟᱞᱟᱜ ᱠᱟᱱᱟᱞᱮ ᱠᱩᱲᱤ ᱠᱚ᱾ ᱛᱤᱱᱟᱹᱜ ᱵᱟᱡᱟᱜ ᱠᱟᱱᱟ? ᱚᱱᱟ ᱠᱚ ᱞᱟᱹᱭ ᱛᱚ ᱢᱚᱴᱟᱢᱩᱴᱤ ᱛᱤᱱᱟᱹᱜ ᱵᱟᱡᱟᱜ ᱠᱟᱱᱟ? 4ᱴᱮ᱾ 4ᱴᱮ ᱵᱟᱡᱟᱜ ᱠᱟᱱᱟ᱾ ᱛᱟᱦᱞᱮ ᱮᱨᱯᱚᱨ ᱦᱤᱥᱟᱹᱵ ᱯᱮ, ᱱᱩᱠᱤᱱ ᱛᱤᱱᱟᱹᱜ ᱜᱷᱚᱱᱴᱟ ᱥᱟᱹᱛᱚᱜ ᱞᱟᱜᱟᱣ ᱟᱠᱟᱫ ᱠᱤᱱᱟ᱾ ᱮᱨᱯᱚᱨ ᱪᱮᱫ ᱞᱮᱠᱟᱱ ᱠᱚᱲᱟ ᱜᱤᱫᱽᱨᱟᱹ ᱵᱟᱯᱞᱟ ᱞᱮᱠᱤᱱ ᱠᱷᱟᱱ ᱟᱹᱰᱤ ᱡᱳᱨᱮ ᱥᱟᱛᱟᱜᱼᱟᱭ, ᱱᱚᱣᱟ ᱫᱚᱧ ᱥᱟᱵᱫᱷᱟᱱ ᱠᱟᱯᱮ ᱠᱟᱱᱟ᱾ ᱪᱷᱤ, ᱚᱱᱟ ᱠᱟᱛᱷᱟ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ, ᱟᱹᱞᱤᱧ ᱫᱚ ᱡᱚᱢ ᱵᱟᱲᱟ ᱠᱟᱛᱮ ᱞᱤᱧ ᱡᱟᱹᱯᱤᱫ ᱠᱟᱜ ᱛᱟᱦᱮᱸᱫ ᱞᱤᱧ᱾ ᱡᱟᱹᱯᱤᱫ ᱠᱟᱛᱮ ᱞᱤᱧ, ᱢᱟᱱᱮ, ᱟᱯᱟᱱ ᱟᱹᱯᱤᱱ ᱵᱟᱱᱟ ᱦᱚᱲ ᱞᱤᱧ ᱠᱟᱹᱢᱤᱭᱮᱫ ᱛᱟᱦᱮᱸᱫ᱾ ᱟᱨ ᱛᱚ ᱡᱟᱥᱴ 2ᱴᱟ, 2:30ᱴᱟ, ᱚᱱᱮ ᱚᱱᱠᱟ ᱠᱷᱚᱱᱟᱜ ᱥᱟᱹᱛ ᱞᱤᱧ ᱫᱷᱩᱨᱟᱹᱣ ᱟᱠᱟᱱᱟ᱾ ᱠᱟᱹᱢᱤ ᱪᱮᱫ ᱠᱤᱱ ᱠᱟᱹᱢᱤᱭᱮᱫ ᱛᱟᱦᱮᱸᱫ, ᱚᱱᱟ ᱦᱚᱸᱧ ᱞᱟᱹᱭ ᱟᱯᱮ ᱠᱟᱱᱟ᱾ ᱟᱥᱟᱲ ᱵᱚᱸᱜᱟ ᱛᱚ, ᱦᱩᱲᱩ ᱨᱚᱦᱚᱭ ᱠᱤᱱ ᱪᱟᱞᱟᱣ ᱞᱮᱱᱟ᱾ ᱚᱞ ᱢᱮ ᱱᱚ᱾ ᱵᱩᱡᱽ? ᱮᱠᱫᱚᱢ᱾ ᱟᱨ ᱱᱩᱭ ᱫᱚ ᱚᱱᱟ ᱯᱩᱨᱟᱹ ᱢᱤᱭᱩᱡᱤᱠ᱾ ᱱᱩᱭ ᱫᱚ ᱠᱳᱱᱳ ᱴᱮᱱᱥᱚᱱ ᱵᱟᱹᱱᱩᱜ ᱛᱟᱭᱟ, ᱡᱟᱦᱟᱱᱟᱜ ᱜᱮᱠᱚ ᱢᱮᱛᱟᱭ, ᱡᱚᱛᱚ ᱜᱮ ᱴᱷᱤᱠ ᱜᱮᱛᱟᱭᱟ᱾ ᱜᱚᱱᱰᱟᱨ ᱪᱟᱢᱲᱟ ᱦᱚᱲ᱾ ᱛᱚ ᱴᱷᱤᱠ ᱜᱮᱭᱟ, ᱪᱚᱞᱚ᱾ ᱪᱚᱞᱚ ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ ᱯᱮ᱾ ᱤᱧ ᱫᱚ ᱛᱤᱥ ᱦᱚᱸ ᱩᱱᱠᱩ ᱚᱲᱟᱜ ᱵᱟᱹᱧ ᱪᱟᱞᱟᱣ ᱠᱟᱱᱟ, ᱡᱟᱦᱟᱸᱭ ᱠᱩᱠᱩᱢᱟ ᱛᱟᱠᱚ ᱚᱲᱟᱜ ᱞᱮ ᱪᱟᱞᱟᱜ ᱠᱟᱱᱟᱞᱮ᱾ ᱤᱧ ᱫᱚ ᱛᱤᱥ ᱦᱚᱸ ᱵᱟᱹᱧ ᱪᱟᱞᱟᱣ ᱠᱟᱱᱟ, ᱧᱮᱞ ᱦᱚᱸ ᱵᱟᱹᱧ ᱧᱮᱞ ᱟᱠᱟᱫ ᱠᱚᱣᱟ᱾ ᱪᱮᱫ ᱪᱟᱠᱟ? ᱟᱸᱡᱚᱢ ᱠᱟᱹᱫᱟᱹᱧ ᱠᱩᱲᱤ ᱫᱩᱣᱟᱹᱨ ᱨᱮ ᱠᱟᱱ ᱛᱟᱠᱚ ᱚᱲᱟᱜ᱾ ᱛᱚ ᱪᱚᱞᱚ ᱟᱯᱮ ᱦᱚᱸ ᱠᱚᱱᱴᱤᱱᱤᱭᱩ ᱨᱮ ᱛᱟᱦᱮᱱ ᱯᱮ, ᱧᱮᱞ ᱯᱮ᱾ ᱥᱩᱥᱱᱟ ᱜᱟᱰᱟ ᱞᱟᱦᱟ ᱨᱮᱞᱮ ᱛᱤᱸᱜᱩ ᱟᱠᱟᱱᱟᱞᱮ᱾ ᱚᱸᱰᱮ ᱚᱱᱟ ᱜᱟᱹᱰᱤ ᱨᱮᱱᱟᱜ ᱴᱟᱭᱟᱨ ᱯᱟᱢᱪᱟᱨ ᱞᱮᱱᱟ᱾ ᱛᱚ ᱚᱱᱟᱜᱮ ᱪᱮᱫ ᱠᱚ ᱞᱟᱹᱭᱟ, ᱠᱟᱠᱩ ᱫᱚᱦᱚ ᱦᱚᱴᱚ ᱠᱟᱜ ᱠᱟᱱᱟᱭ᱾ ᱱᱚᱜᱼᱚ ᱱᱩᱭ, ᱩᱱᱤ ᱪᱤᱞᱤ ᱦᱩᱭᱩᱜᱼᱟᱭ ᱵᱟᱹᱧ ᱵᱟᱲᱟᱭᱟ, ᱡᱮᱴᱷᱩ ᱥᱮ ᱪᱤᱞᱤ ᱦᱩᱭᱩᱜᱼᱟᱭ ᱟᱨᱠᱤ, ᱩᱱᱤ ᱴᱷᱮᱱ ᱫᱚᱦᱚ ᱦᱚᱴᱚ ᱠᱟᱜ ᱠᱟᱱᱟ᱾ ᱟᱨ ᱠᱟᱠᱩ ᱚᱠᱚᱭ ᱥᱟᱞᱟᱜ ᱪᱚᱝ ᱯᱷᱳᱱ ᱛᱮ ᱠᱷᱟᱹᱯᱟᱹᱨᱤ ᱠᱟᱱ ᱛᱟᱦᱮᱸᱫ, ᱛᱚ ᱩᱱᱤᱭᱟᱜ ᱠᱟᱛᱷᱟ ᱟᱸᱡᱚᱢ ᱛᱮᱜᱮ ᱫᱤᱫᱤ ᱫᱚ ᱞᱟᱸᱫᱟᱭᱮᱫ ᱛᱟᱦᱮᱸᱫ, ᱞᱟᱸᱫᱟ ᱥᱟᱱᱟᱭᱮ ᱠᱟᱱ ᱛᱟᱦᱮᱸᱫ᱾ ᱟᱨ ᱢᱟ ᱫᱚ ᱪᱮᱫ ᱠᱚᱪᱚᱝ ᱩᱱᱤ ᱵᱚᱠᱚᱨ ᱵᱚᱠᱚᱨ ᱫᱷᱩᱨᱟᱹᱣ ᱠᱟᱱᱟᱭ ᱩᱱᱠᱤᱱ ᱱᱤᱭᱮ ᱜᱮ᱾ ᱛᱚ ᱠᱟᱠᱩ ᱦᱚᱸ ᱵᱮᱪᱟᱨᱟ ᱮᱠᱞᱟ ᱜᱮ ᱫᱷᱩᱨᱟᱹᱣ ᱠᱟᱱᱟᱭ᱾ ᱛᱚ ᱵᱟᱞᱮ ᱜᱚᱲᱚᱣᱟᱭ ᱠᱟᱱᱟᱞᱮ᱾ ᱡᱟᱠ ᱜᱮ, ᱛᱚ ᱴᱷᱤᱠ ᱜᱮᱭᱟ, ᱚᱱᱟ ᱴᱟᱭᱟᱨ ᱱᱚᱰᱮ ᱞᱮ ᱫᱚᱦᱚ ᱦᱚᱴᱚ ᱠᱟᱜᱼᱟ ᱪᱟᱠᱟ ᱛᱮ᱾ ᱪᱟᱠᱟ ᱛᱮ ᱫᱚᱦᱚ ᱦᱚᱴᱚ ᱠᱟᱛᱮ ᱟᱞᱮ ᱪᱟᱞᱟᱜ ᱟᱞᱮ᱾ ᱟᱨ ᱟᱹᱰᱤ ᱜᱮ ᱫᱮᱨᱤ ᱠᱟᱱᱟ, ᱯᱷᱳᱱ ᱦᱚᱸ ᱩᱱᱤ ᱠᱳᱠᱳᱢᱟ ᱵᱟᱭ ᱥᱟᱵ ᱮᱫᱟ, ᱥᱩᱭᱤᱪ ᱚᱯᱷ ᱮ ᱞᱟᱹᱭ ᱮᱫᱟ᱾ ᱛᱚ ᱟᱨ ᱫᱩᱠ ᱨᱮᱱᱟᱜ ᱠᱟᱛᱷᱟ ᱦᱩᱭᱩᱜ ᱠᱟᱱᱟ, ᱚᱲᱟᱜ ᱢᱟᱱᱮ ᱵᱟᱞᱮ ᱫᱤᱥᱟᱹᱭᱮᱫᱟ ᱚᱠᱟ ᱴᱷᱮᱡ ᱠᱟᱱᱟ᱾ ᱢᱟ ᱦᱚᱸ ᱟᱹᱰᱤ ᱫᱤᱱ ᱨᱮ ᱦᱮᱡ ᱠᱟᱱᱟ ᱛᱟᱦᱮᱸᱫ ᱛᱚᱭ, ᱢᱟᱱᱮ ᱚᱸᱰᱮ ᱪᱟᱞᱟᱣ ᱞᱮᱱᱟ ᱟᱨᱠᱤ, ᱛᱚ ᱚᱱᱟ ᱦᱚᱛᱮᱡ ᱛᱮ ᱚᱲᱟᱜ ᱦᱚᱸ ᱵᱟᱭ ᱫᱤᱥᱟᱹᱭᱮᱫᱟ᱾ ᱟᱨ ᱚᱱᱟ ᱦᱩᱭᱩᱜ ᱠᱟᱱᱟ ᱯᱷᱩᱞᱵᱟᱹᱲᱤᱭᱟ ᱜᱟᱰᱟ, ᱛᱤᱱᱟᱹᱜ ᱪᱮᱦᱨᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨᱚ ᱢᱟᱱᱮ ᱛᱮᱦᱮᱧᱟᱜ ᱣᱮᱫᱟᱨ ᱟᱨᱚ ᱟᱹᱰᱤ ᱪᱚᱨᱚᱠ, ᱢᱟᱱᱮ ᱱᱟᱥᱮ ᱱᱟᱥᱮ ᱫᱟᱜ ᱜᱚᱫ ᱫᱟᱭ, ᱛᱚ ᱟᱨᱚ ᱟᱹᱰᱤ ᱪᱮᱦᱨᱟ ᱧᱮᱞᱚᱜ ᱠᱟᱱᱟ᱾ ᱛᱚ ᱪᱚᱞᱚ᱾ ᱟᱞᱮ ᱦᱤᱡᱩᱜ ᱡᱚᱠᱷᱚᱱ ᱡᱟᱢᱛᱩᱲᱤᱭᱟᱹ ᱨᱮ ᱫᱚᱠᱟᱱ ᱠᱚ ᱡᱚᱛᱚ ᱵᱚᱱᱫᱚ ᱜᱮ ᱛᱟᱦᱮᱸ ᱠᱟᱱᱟ, ᱛᱚ ᱚᱱᱟ ᱠᱷᱟᱹᱛᱤᱨ ᱛᱮ ᱚᱸᱰᱮ ᱢᱤᱥᱴᱤ ᱵᱟᱞᱮ ᱦᱟᱛᱟᱣ ᱫᱟᱲᱮ ᱠᱟᱫᱟ᱾ ᱚᱱᱟ ᱦᱚᱛᱮᱡ ᱛᱮ ᱠᱷᱚᱲᱤᱫᱩᱣᱟᱹᱨ ᱢᱳᱲ ᱢᱮᱱᱟᱜᱼᱟ ᱟᱨᱠᱤ, ᱚᱱᱟ ᱢᱳᱲ ᱨᱮᱜᱮ ᱢᱤᱥᱴᱤ ᱞᱮ ᱦᱟᱛᱟᱣ ᱮᱫᱟ᱾ ᱠᱤᱱᱛᱩ ᱫᱩᱠ ᱨᱮᱱᱟᱜ ᱠᱟᱛᱷᱟ ᱦᱩᱭᱩᱜ ᱠᱟᱱᱟ, ᱱᱚᱸᱰᱮ ᱚᱱᱠᱟᱱᱟᱜ ᱢᱤᱥᱴᱤ ᱵᱟᱝ ᱛᱟᱦᱮᱸ ᱠᱟᱱᱟ᱾ ᱛᱚ ᱚᱱᱟ ᱦᱚᱛᱮᱡ ᱛᱮ ᱨᱚᱥᱚᱜᱚᱞᱞᱟ ᱟᱨ ᱧᱮᱞ ᱫᱤᱧ ᱞᱚᱞᱚ ᱞᱚᱞᱚ ᱥᱤᱸᱜᱟᱹᱲᱟ ᱠᱚ ᱪᱷᱟᱠᱟᱣ ᱠᱟᱛᱮ, ᱛᱚ ᱚᱱᱟ ᱦᱟᱛᱟᱣ ᱠᱟᱛᱮ ᱜᱮ ᱟᱨᱚ ᱯᱮᱲᱟ ᱚᱲᱟᱜ ᱥᱮᱫ ᱞᱮ ᱢᱚᱦᱰᱟᱭᱮᱱᱟᱞᱮ᱾ ᱛᱚ ᱪᱚᱞᱚ, ᱱᱚᱣᱟ ᱟᱛᱮ ᱜᱮ ᱪᱟᱞᱟᱜ ᱦᱩᱭᱩᱜᱼᱟ, ᱪᱤᱠᱟᱹᱭᱟᱢ? ᱫᱚ ᱚᱲᱟᱜ, ᱜᱟᱛᱮ ᱠᱚ, ᱟᱞᱮ ᱫᱚ ᱚᱲᱟᱜ ᱵᱟᱞᱮ ᱴᱷᱤᱠᱮᱫ ᱛᱟᱠᱚᱣᱟ᱾ ᱮ ᱵᱟᱵᱟ᱾ ᱚᱠᱟ ᱜᱟᱹᱰᱤ ᱦᱤᱡᱩᱜ ᱠᱟᱱᱟ, ᱚᱠᱟᱨᱮ ᱦᱤᱡᱩᱜ ᱠᱟᱱᱟ? ᱚᱠᱟ ᱴᱷᱮᱱ ᱚᱲᱟᱜ ᱠᱚ ᱟᱹᱜᱩ ᱠᱟᱫᱮᱭᱟ? ᱟᱹᱰᱤ ᱫᱤᱱ ᱨᱮ᱾ ᱜᱤᱫᱟᱹᱨ ᱠᱚᱦᱚᱸ᱾ ᱚᱱᱠᱟᱱᱟᱜ ᱥᱤᱪᱩᱭᱮᱥᱚᱱ ᱯᱷᱮᱥ ᱠᱟᱱᱟ᱾ ᱢᱤᱫᱴᱟᱝ ᱠᱚᱲᱟ ᱜᱤᱫᱟᱹᱨ ᱞᱮ ᱛᱤᱸᱜᱩ ᱠᱟᱫᱮᱭᱟ ᱟᱨ ᱞᱮ ᱠᱩᱞᱤᱭᱮ ᱠᱟᱱᱟ, ᱟᱨ ᱴᱮᱠᱴᱟᱨ ᱜᱮ ᱫᱚᱢᱮ ᱦᱤᱡᱩᱜ ᱠᱟᱱᱟ, ᱵᱟᱞᱮ ᱠᱩᱞᱤ ᱫᱟᱲᱮᱭᱟᱭ ᱠᱟᱱᱟ᱾ ᱦᱳᱭ, ᱦᱮᱸ, ᱦᱮᱸ, ᱦᱮᱸ᱾ ᱚᱱᱟᱴᱟᱜ ᱫᱚ ᱵᱟᱝ, ᱱᱚᱛᱮ ᱧᱚᱜ ᱨᱮ ᱵᱟᱨᱭᱟ ᱠᱚ ᱟᱹᱜᱩ ᱟᱠᱟᱫ ᱠᱤᱱᱟ ᱛᱚ᱾ ᱟᱨ ᱱᱚᱛᱮ ᱨᱮ, ᱦᱮᱸ, ᱱᱚᱛᱮ ᱧᱚᱜ, ᱦᱚᱸᱜᱼᱚ ᱱᱟ ᱠᱚᱨᱮ ᱚᱲᱟᱜ ᱛᱟᱠᱚ, ᱚᱠᱟᱴᱟᱜ ᱪᱚ ᱵᱟᱹᱧ ᱴᱷᱤᱠ ᱫᱟᱲᱮᱭᱟᱜ ᱠᱟᱱᱟ᱾ ᱪᱮᱫ, ᱛᱤᱱᱟᱹᱜ ᱜᱟᱱ ᱜᱤᱫᱽᱨᱟᱹ ᱠᱚ ᱢᱮᱱᱟᱜ ᱠᱚᱣᱟ, ᱚᱱᱟ ᱠᱚ ᱞᱟᱹᱭᱟᱢ, ᱢᱟᱹᱥᱤ ᱨᱮ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ, ᱞᱟᱹᱭᱟᱭ ᱢᱮ ᱚᱱᱟ ᱠᱚ᱾ ᱟᱹᱰᱤ ᱩᱛᱟᱹᱨ, ᱯᱮᱭᱟ ᱠᱩᱲᱤ ᱜᱤᱫᱽᱨᱟᱹ ᱛᱟᱭ, ᱢᱤᱫᱴᱟᱝ ᱠᱚᱲᱟ ᱜᱤᱫᱽᱨᱟᱹ᱾ ᱵᱟᱦᱨᱮ ᱠᱟᱹᱢᱤ ᱪᱟᱞᱟᱣ ᱠᱟᱱᱟ ᱩᱱᱤ ᱵᱟᱹᱵᱩ ᱫᱚ᱾ ᱦᱮᱸ, ᱦᱮᱸ, ᱦᱚᱸᱜᱼᱚ ᱱᱚᱛᱮ ᱨᱮᱜᱮ ᱚᱲᱟᱜ ᱛᱟᱠᱚ, ᱚᱠᱟᱴᱟᱜ ᱠᱟᱱᱟ ᱵᱟᱹᱧ ᱵᱩᱡᱽ᱾ ᱛᱚ ᱡᱟᱭᱦᱳᱠ, ᱟᱨ ᱤᱭᱟᱹ ᱛᱟᱠᱚ ᱚᱠᱟ ᱨᱮᱠᱚ ᱤᱫᱤ ᱟᱠᱟᱫ ᱠᱚᱣᱟ ᱵᱩᱱᱩ ᱛᱟᱠᱚ? ᱦᱮᱸ? ᱱᱚᱣᱟᱴᱟᱜ? ᱚᱱᱟ ᱦᱟᱱᱟᱴᱟᱜ ᱫᱩᱣᱟᱹᱨ ᱥᱮ ᱱᱚᱣᱟᱴᱟᱜ ᱫᱩᱣᱟᱹᱨ? ᱦᱟᱱᱟᱴᱟᱜ ᱫᱩᱣᱟᱹᱨ ᱥᱮ ᱱᱚᱣᱟᱴᱟᱜ ᱫᱩᱣᱟᱹᱨ? ᱦᱟᱱᱛᱮ ᱠᱷᱚᱱᱟᱜ ᱟᱫᱚ ᱩᱫᱩᱜ ᱟᱭ ᱢᱮ, ᱧᱮᱞ ᱧᱟᱢᱮᱜᱼᱟᱭ ᱠᱤ ᱩᱱᱤ? ᱚᱱᱟ ᱠᱟᱱ ᱜᱮᱭᱟ, ᱚᱱᱟ ᱠᱟᱱ ᱜᱮᱭᱟ᱾ ᱚᱱᱟᱜᱮ᱾ ᱫᱷᱟᱹᱨ, ᱤᱧ ᱫᱚ ᱚᱲᱟᱜ ᱜᱤᱧ ᱠᱩᱞᱤ ᱩᱰᱩᱠ ᱞᱮᱠᱚ ᱜᱮᱥᱮ, ᱟᱯᱮ ᱫᱚ ᱛᱟᱦᱮᱱ᱾ ᱪᱚᱞᱚ᱾ ᱵᱚᱞᱚ ᱠᱟᱛᱮ ᱩᱱᱠᱩ ᱜᱮ ᱠᱩᱞᱤ ᱠᱚ ᱦᱩᱭᱩᱜᱼᱟ, ᱢᱟᱱᱮ ᱠᱚᱱᱯᱷᱟᱨᱢ ᱞᱟᱹᱜᱤᱫ ᱡᱮ ᱩᱱᱠᱩ ᱱᱚᱣᱟ ᱚᱲᱟᱜ ᱜᱮᱞᱮ ᱦᱮᱡ ᱠᱟᱱᱟ᱾ ᱜᱤᱫᱽᱨᱟᱹ ᱦᱚᱸ᱾ ᱚᱱᱟ ᱠᱚ ᱥᱩᱭᱤᱪ ᱠᱚ ᱠᱚ ᱚᱯᱷ ᱵᱟᱲᱟ ᱠᱟᱜᱼᱟ᱾ ᱯᱟᱪᱮᱫ ᱵᱟᱝ ᱠᱟᱱ? ᱪᱮ ᱚᱵᱚᱥᱛᱷᱟ ᱛᱟᱞᱮ᱾ ᱤᱧ ᱜᱚᱜᱚ ᱥᱟᱞᱟᱜ ᱫᱚ ᱯᱮᱲᱟ ᱵᱟᱹᱧ ᱦᱤᱡᱩᱜᱼᱟ᱾ ᱯᱮᱲᱟ ᱫᱚ ᱯᱟᱸᱡᱟ ᱚᱰᱚᱠ ᱠᱚ ᱦᱩᱭᱩᱜᱼᱟ ᱥᱮ? ᱚᱱᱟᱴᱟᱜ ᱫᱚ ᱵᱟᱝ᱾ ᱱᱚᱣᱟᱴᱟᱜ ᱫᱚ ᱵᱟᱝ ᱠᱟᱱᱟ᱾ ᱟᱨ ᱱᱩᱭ ᱜᱚᱜᱚ ᱫᱚ, ᱦᱮᱸ? ᱦᱤᱢᱥᱤᱢ ᱪᱟᱵᱟ ᱟᱠᱟᱱᱟ᱾ ᱟᱹᱰᱤ ᱮᱴᱠᱮᱴᱚᱬᱮ ᱯᱚᱨᱮ ᱯᱷᱟᱭᱱᱟᱞᱤ ᱯᱮᱲᱟ ᱚᱲᱟᱜ ᱞᱮ ᱧᱟᱢ ᱠᱮᱫᱟ, ᱢᱟᱱᱮ ᱤᱧ ᱠᱚᱠᱚᱢᱟ ᱛᱟᱠᱚ ᱚᱲᱟᱜ᱾ ᱤᱧ ᱫᱚ ᱱᱚᱰᱮ ᱫᱚ ᱵᱟᱹᱧ ᱦᱮᱡ ᱵᱟᱲᱟ ᱟᱠᱟᱱ ᱛᱟᱦᱮᱸ ᱤᱧ, ᱯᱷᱟᱥᱴ ᱴᱟᱭᱤᱢ ᱤᱧ ᱦᱤᱡᱩᱜ ᱠᱟᱱᱟ᱾ ᱛᱚ ᱪᱚᱞᱚ ᱫᱮᱠᱷᱤ, ᱚᱠᱚᱭ ᱦᱚᱸ ᱵᱟᱹᱧ ᱩᱨᱩᱢ ᱠᱚᱣᱟ, ᱩᱨᱩᱢ ᱨᱮᱱᱟᱜ ᱤᱧ ᱪᱮᱥᱴᱟᱭᱟ᱾ ᱯᱷᱳᱱ ᱠᱚ ᱥᱩᱭᱤᱪ ᱠᱚ ᱚᱯᱷ ᱠᱟᱜ ᱛᱟᱯᱮ, ᱯᱟᱸᱡᱟ ᱛᱮ ᱚᱲᱟᱜ ᱵᱟᱞᱮ ᱧᱟᱢᱮᱫ ᱛᱟᱯᱮᱭᱟ᱾ ᱩᱱᱟᱹᱜ ᱞᱮ ᱞᱟᱸᱫᱟᱭᱮᱫᱟ ᱫᱩᱣᱟᱹᱨ ᱨᱮ ᱦᱮᱡ ᱠᱟᱛᱮ, ᱢᱮᱛᱟᱞᱤᱧ ᱠᱟᱱᱟᱭ, ᱢᱮᱛᱟᱹᱧ ᱠᱟᱱᱟᱭ, "ᱪᱮᱫ ᱚᱠᱟ ᱪᱚᱢ ᱟᱹᱜᱩᱭᱮᱫ ᱞᱤᱧ, ᱯᱷᱳᱱ ᱤᱭᱟᱹ ᱦᱚᱲ ᱚᱲᱟᱜ ᱦᱚᱸ ᱵᱟᱢ ᱫᱤᱥᱟᱹᱭᱮᱫᱟ᱾" ᱪᱮᱫᱟᱜ ᱵᱟᱹᱧ ᱞᱟᱦᱟᱭᱟ? ᱟᱨ ᱵᱟᱹᱧ ᱞᱟᱦᱟ ᱠᱮ ᱨᱮᱦᱚᱸ ᱛᱚ ᱛᱟᱹᱣ ᱛᱚ᱾ ᱦᱮᱸ, ᱛᱟᱦᱞᱮ ᱟᱢ ᱜᱮ ᱵᱟᱹᱠᱤ᱾ ᱚᱠᱚᱭᱟ ᱤᱧ? ᱛᱟᱦᱞᱮ ᱤᱢᱟᱹᱧ ᱟᱢ᱾ ᱜᱟᱛᱮ ᱠᱚ, ᱱᱤᱛᱚᱜ ᱟᱞᱮ ᱞᱮ ᱪᱟᱞᱟᱜ ᱠᱟᱱᱟ ᱠᱚᱭᱞᱟ ᱠᱷᱟᱫᱟᱱ ᱧᱮᱞ᱾ ᱛᱤᱥ ᱦᱚᱸ ᱵᱟᱹᱧ ᱧᱮᱞ ᱠᱟᱫᱟ᱾ ᱟᱨ ᱚᱠᱚᱭ ᱠᱚᱞᱮ ᱪᱟᱞᱟᱜ ᱠᱟᱱᱟ? ᱱᱚᱜᱼᱚᱭ ᱫᱤᱫᱤ ᱢᱮᱱᱟᱭᱟ, ᱦᱚᱯᱚᱱᱴᱟ ᱢᱮᱱᱟᱭᱟ, ᱟᱨ ᱢᱤᱛᱚᱱ ᱠᱟᱠᱩ ᱢᱮᱱᱟᱭᱟ᱾ ᱛᱚ ᱚᱱᱟᱜᱮ ᱪᱟᱞᱟᱜ ᱠᱟᱱᱟᱞᱮ ᱫᱚᱱ ᱫᱚᱱ ᱛᱮ᱾ ᱱᱚᱜᱼᱚᱭ ᱛᱚᱨᱟ ᱠᱚᱭᱞᱟ ᱠᱷᱟᱫᱟᱱ᱾ ᱱᱚᱜᱼᱚᱭ᱾ ᱪᱮᱫ ᱠᱚᱥᱪᱮᱱ ᱱᱚᱣᱟ ᱠᱚᱫᱚ? ᱪᱮᱫ ᱤᱧ ᱛᱟᱭᱚᱢ ᱨᱮᱫᱚ ᱵᱟᱹᱧ ᱛᱟᱦᱮᱱᱟ ᱥᱮ? ᱪᱮᱫ ᱡᱟᱦᱟᱸᱭ ᱠᱚ ᱟᱹᱛᱠᱤᱨᱤᱧ᱾ ᱛᱚ ᱴᱷᱤᱠ ᱜᱮᱭᱟ, ᱪᱚᱞᱚ ᱮᱠᱟᱞᱛᱮ ᱠᱚᱭᱞᱟ ᱠᱷᱟᱫᱟᱱ ᱨᱮ ᱧᱟᱯᱟᱢ ᱦᱩᱭᱩᱜᱼᱟ, ᱦᱮᱸ? ᱥᱳ ᱜᱟᱛᱮ, ᱟᱹᱰᱤ ᱥᱟᱺᱜᱤᱧ ᱞᱮ ᱛᱟᱲᱟᱢ ᱠᱟᱜ ᱜᱮᱭᱟᱞᱮ᱾ ᱛᱚ ᱮᱠᱷᱚᱱᱳ ᱠᱚᱭᱞᱟ ᱠᱷᱟᱫᱟᱱ ᱵᱟᱞᱮ ᱧᱟᱢ ᱮᱫᱟ᱾ ᱞᱟᱹᱭ ᱫᱟᱠᱚ ᱪᱮᱫ ᱠᱚᱭᱞᱟ ᱫᱚ ᱵᱟᱹᱱᱩᱜᱼᱟ, ᱪᱮᱫ ᱠᱚᱪᱚ ᱠᱚ ᱵᱮᱱᱟᱣ ᱫᱟᱠᱚ᱾ ᱪᱮᱫ ᱠᱟᱱᱟ ᱟᱥᱚᱞ ᱢᱟᱱᱮ ᱚᱠᱚᱭ ᱦᱚᱸ ᱵᱟᱞᱮ ᱵᱟᱲᱟᱭᱟ᱾ ᱛᱟᱲᱟᱢ ᱟᱠᱟ ᱛᱟᱲᱟᱢ ᱟᱠᱟ ᱨᱮ ᱢᱮᱱᱟᱜ ᱞᱮᱭᱟ᱾ ᱪᱮᱫ ᱠᱟᱱᱟ ᱱᱚᱣᱟ ᱫᱚ? ᱠᱚᱭᱞᱟ? ᱱᱚᱣᱟ ᱫᱚ ᱮᱠᱷᱮᱱ ᱟᱢ ᱠᱚᱭᱞᱟᱢ ᱧᱮᱞ ᱠᱟᱫᱟ? ᱦᱮᱸ᱾ ᱠᱚᱭᱞᱟ ᱫᱚ ᱦᱮᱸᱫᱮ ᱜᱮ ᱦᱩᱭᱩᱜ ᱫᱚ᱾ ᱢᱟᱱᱮ ᱨᱟᱠᱟᱵ ᱥᱟᱹᱛ ᱠᱟᱱᱟᱞᱮ᱾ ᱱᱚᱜᱼᱚᱭ ᱰᱩᱝᱨᱤ, ᱪᱷᱳᱴᱳ ᱧᱚᱜ ᱰᱩᱝᱨᱤ ᱠᱟᱱᱟ᱾ ᱛᱚ ᱦᱟᱯᱮᱧ ᱩᱫᱩᱜ ᱟᱯᱮ ᱠᱟᱱᱟ ᱵᱮᱠ ᱠᱟᱛᱮ᱾ ᱚᱱᱠᱟᱱ ᱡᱟᱭᱜᱟ ᱱᱚᱜᱼᱚᱭ᱾ ᱛᱚ ᱱᱚᱰᱮ ᱫᱚ ᱚᱠᱟ ᱴᱷᱮᱡ ᱠᱚᱭᱞᱟ ᱠᱷᱟᱫᱟᱱ ᱠᱟᱱᱟ, ᱢᱟᱱᱮ ᱠᱚᱭᱞᱟ ᱠᱷᱟᱫᱟᱱ ᱫᱚ ᱵᱟᱝ ᱠᱟᱱᱟ, ᱤᱴᱟᱹ ᱠᱚᱠᱚ ᱵᱮᱱᱟᱣ ᱮᱫᱟ ᱡᱟᱹᱱᱤᱡ ᱠᱷᱟᱱ ᱫᱚ᱾ ᱟᱫᱚ ᱩᱱᱤ ᱱᱚᱣᱟ ᱡᱩᱛᱟᱹ ᱤᱭᱟᱹ ᱛᱮᱜᱮᱧ ᱞᱟᱸᱜᱟ ᱪᱟᱵᱟᱭᱮᱱᱟ᱾ ᱤᱧᱟᱹᱜ ᱡᱩᱛᱟᱹ ᱯᱮ ᱧᱮᱞ ᱛᱟᱦᱮᱱ ᱱᱮᱛᱟᱨ? ᱡᱩᱛᱟᱹ ᱛᱟᱭ, ᱚᱱᱟ ᱡᱩᱛᱟᱹ ᱦᱚᱨᱚᱜ ᱠᱟᱛᱮ ᱦᱮᱡ ᱠᱟᱱᱟ᱾ ᱟᱫᱚᱧ ᱞᱟᱸᱜᱟ ᱪᱟᱵᱟᱭᱮᱱᱟ ᱯᱩᱨᱟᱹ᱾ ᱚᱵᱚᱥᱛᱷᱟ ᱛᱟᱭ ᱢᱮᱫᱦᱟ ᱨᱮᱱᱟᱜ᱾ ᱮᱭᱴᱩᱠᱩ ᱰᱩᱝᱨᱤ ᱨᱟᱠᱟᱵ ᱛᱮᱜᱮ᱾ ᱰᱩᱝᱨᱤ ᱨᱟᱠᱟᱵ ᱫᱚ ᱱᱚᱣᱟ ᱡᱩᱛᱟᱹ ᱢᱮᱱᱟᱭᱟ ᱥᱮ ᱟᱢ ᱦᱚᱨᱚᱜ ᱠᱟᱛᱮ ᱛᱟᱲᱟᱢ ᱢᱮ᱾ ᱤᱧ ᱫᱚ ᱵᱟᱹᱧ ᱫᱟᱲᱮᱭᱟᱜᱼᱟ ᱛᱚ᱾ ᱦᱳᱭᱛᱳ ᱡᱟᱹᱱᱤ᱾ ᱚᱱᱟ ᱫᱚ ᱪᱮᱫ ᱚᱲᱟᱜ ᱠᱚ ᱡᱩᱛ ᱟᱠᱟᱫ? This is ᱜᱷᱚᱨ᱾ ᱤᱜᱞᱩ᱾ ᱦᱮᱸ, ᱛᱚᱨᱟ ᱛᱤᱱᱟᱹᱜ ᱜᱟᱱ ᱚᱲᱟᱜ ᱠᱚ ᱡᱩᱛ ᱟᱠᱟᱫᱟ᱾ ᱦᱟᱯᱮ ᱥᱩᱨ ᱠᱟᱛᱮᱧ ᱩᱫᱩᱜ ᱟᱯᱮ ᱠᱟᱱᱟ᱾ ᱱᱚᱜᱼᱚᱭ ᱛᱚᱨᱟ᱾ ᱱᱚᱸᱰᱮ ᱠᱚ ᱞᱟᱹᱭ ᱫᱟᱠᱚ ᱱᱚᱸᱰᱮ ᱠᱟᱴ ᱠᱚ ᱠᱷᱟᱹᱲᱟᱜᱼᱟ ᱵᱷᱤᱛᱨᱤ ᱨᱮ ᱟᱨ ᱠᱚ ᱨᱟᱯᱟᱜᱟ ᱚᱱᱟ᱾ ᱦᱟᱯᱮ ᱠᱟᱹᱴᱤᱡ ᱟᱹᱪᱷᱤᱢ ᱞᱮᱜᱮ᱾ ᱢᱤᱫ ᱫᱷᱟᱣ ᱡᱩᱫᱤ ᱠᱳᱱᱳ ᱨᱚᱠᱚᱢ ᱠᱟᱛᱮ ᱟᱹᱪᱷᱤᱢ ᱮᱦᱚᱵᱚᱜ ᱛᱤᱧᱟ, ᱛᱚ ᱟᱫᱚ ᱟᱞᱚᱯᱮ ᱟᱥᱚᱜᱼᱟ᱾ ᱟᱞᱚᱯᱮ ᱟᱥᱚᱜᱼᱟ ᱡᱮ ᱚᱱᱟ ᱟᱹᱪᱷᱤᱢ ᱵᱚᱱᱫᱚᱜ ᱛᱤᱧᱟ᱾ ᱱᱚᱜᱼᱚᱭ ᱪᱮᱫ ᱚᱲᱟᱜ ᱠᱟᱱ ᱪᱚᱝ, ᱚᱱᱟᱭ ᱞᱟᱹᱭᱫᱟ ᱠᱚᱭᱞᱟ ᱠᱷᱟᱫᱟᱱ᱾ ᱩᱱᱤ ᱯᱩᱪᱠᱟᱹ ᱜᱤᱫᱽᱨᱟᱹ, ᱩᱱᱤ ᱦᱚᱴᱚᱜ ᱠᱚᱨᱮ ᱫᱚᱵᱚ᱾ ᱱᱚᱰᱮ ᱦᱟᱸᱜ ᱠᱚᱭᱞᱟ ᱠᱚ ᱨᱟᱯᱟᱜᱟ ᱠᱚ, ᱱᱚᱜᱼᱚᱭ ᱛᱚᱨᱟ᱾ ᱠᱚᱭᱞᱟ ᱠᱚ ᱨᱟᱯᱟᱜᱟ, ᱱᱚᱣᱟ ᱛᱮᱠᱚ ᱠᱚᱭᱞᱟ ᱠᱚ ᱵᱮᱱᱟᱣᱟ᱾ ᱦᱮᱸ, ᱱᱚᱜᱼᱚᱭ ᱛᱚᱨᱟ᱾ ᱱᱚᱰᱮ ᱥᱟᱦᱟᱱ ᱠᱚ ᱫᱚᱦᱚ ᱠᱟᱫᱟ ᱟᱹᱰᱤ ᱜᱟᱱ, ᱠᱚᱭᱞᱟ ᱦᱟᱸᱜ ᱠᱚ ᱵᱮᱱᱟᱣᱟ ᱱᱚᱰᱮ᱾ ᱮᱠᱴᱩ ᱵᱷᱩᱛ ᱵᱷᱩᱛ ᱧᱮᱞᱚᱜ ᱠᱟᱱᱟ᱾ ᱱᱚᱜᱼᱚᱭ ᱚᱱᱠᱟ᱾ ᱚᱱᱮ ᱚᱱᱠᱟ ᱠᱚ ᱠᱷᱟᱹᱲ ᱠᱟᱜᱼᱟ ᱥᱟᱦᱟᱱ ᱟᱨ ᱠᱚ ᱨᱟᱯᱟᱜᱟ᱾ ᱟᱨ ᱠᱚ ᱚᱰᱚᱝᱟ᱾ ᱟᱹᱰᱤ ᱠᱚ ᱚᱲᱟᱜ ᱢᱮᱱᱟᱜᱼᱟ ᱦᱟᱱᱟ ᱱᱟ ᱠᱚᱨᱮ ᱜᱚᱴᱟ ᱚᱲᱟᱜ᱾ ᱱᱚᱣᱟ, ᱟᱨ ᱚᱸᱰᱮ ᱠᱚ ᱫᱟᱜ ᱠᱚ ᱠᱷᱟᱣᱟ ᱠᱮᱫ ᱜᱮ ᱚᱱᱟ ᱟᱝᱨᱟ᱾ ᱵᱟᱪᱷᱟᱣ ᱵᱟᱪᱷᱟᱣ ᱛᱮ 1 ᱱᱚᱢᱵᱚᱨ, 2 ᱱᱚᱢᱵᱚᱨ ᱟᱫᱚ ᱯᱟᱪᱟᱨᱚᱜᱼᱟ᱾ ᱵᱩᱡᱷᱞᱚᱢ᱾ ᱠᱚᱭᱞᱟ ᱠᱚ ᱩᱰᱩᱠ ᱠᱟᱫᱟ᱾ ᱱᱩᱜᱼᱩ ᱱᱤ ᱢᱮᱱᱫᱟ ᱠᱚᱭᱞᱟ ᱠᱚ ᱩᱰᱩᱠ ᱠᱮᱫᱟ᱾ ᱠᱚᱭᱞᱟ, ᱤᱧ ᱢᱮᱱᱫᱟᱹᱧ ᱚᱛ ᱵᱷᱤᱛᱤᱨ ᱠᱷᱚᱱᱟᱜ ᱠᱚ ᱧᱟᱢ ᱠᱟᱫᱟ, ᱛᱟᱦᱞᱮᱧ ᱢᱮᱱᱫᱟ ᱯᱩᱨᱩᱞᱤᱭᱟᱹ ᱫᱚ ᱥᱚᱱᱟᱨ ᱥᱚᱦᱟᱜᱟ᱾ ᱠᱚᱭᱞᱟ ᱠᱚ ᱡᱩᱛ ᱞᱟᱹᱜᱤᱫ ᱠᱚ᱾ ᱚ ᱦᱚᱸ, ᱚᱱᱠᱟᱱᱟᱜ ᱠᱷᱟᱫᱤ ᱠᱚ ᱡᱟᱦᱟᱸ ᱛᱤᱱᱟᱹᱜ ᱴᱩᱠᱨᱟᱹ ᱢᱟᱞ ᱠᱚ ᱟᱹᱜᱩᱭᱟ, ᱛᱤᱱᱟᱹᱜ ᱦᱮᱱᱟᱜᱼᱟ? ᱟᱹᱰᱤ ᱜᱟᱱ᱾ ᱵᱟᱨᱭᱟ, ᱯᱮᱭᱟ, ᱯᱩᱱᱭᱟᱹ, ᱢᱚᱬᱮ, ᱛᱩᱨᱩᱭ᱾ ᱚᱸᱰᱮ ᱯᱩᱱᱭᱟᱹ ᱢᱮᱱᱟᱜᱼᱟ, ᱚᱸᱰᱮ ᱯᱩᱱᱭᱟᱹ, ᱱᱚᱸᱰᱮ ᱯᱩᱱᱭᱟᱹ, ᱟᱴᱴᱤ, ᱱᱚᱴᱤ, 10ᱴᱤ᱾ ᱦᱮᱸ᱾ 10ᱴᱤ ᱜᱮᱭᱟ᱾ ᱱᱚᱣᱟ ᱫᱚ ᱚᱱᱮ ᱡᱮ ᱢᱮᱱ ᱴᱷᱤᱠ ᱜᱮᱭᱟ, ᱩᱱᱤ ᱦᱚᱸ ᱞᱟᱹᱭᱫᱟ ᱠᱚᱭᱞᱟ ᱚᱰᱚᱝᱚᱜ ᱠᱟᱱᱟ, ᱟᱫᱚ ᱠᱚᱭᱞᱟ ᱠᱚ ᱚᱰᱚᱝᱚᱜᱼᱟ ᱚᱸᱰᱮ ᱠᱷᱚᱱ᱾ ᱦᱮᱸ᱾ ᱠᱚᱭᱞᱟ ᱠᱚ ᱚᱰᱚᱝᱚᱜᱼᱟ, ᱴᱷᱤᱠ ᱜᱮ ᱞᱟᱹᱭᱫᱟ᱾ ᱠᱚᱭᱞᱟ ᱠᱷᱟᱫᱟᱱ᱾ ᱩᱱᱤ ᱵᱮᱴᱟᱣᱟᱜ ᱠᱟᱛᱷᱟ ᱞᱮᱠᱟᱛᱮ᱾ ᱪᱮᱫ ᱪᱤᱠᱟᱹᱭᱮᱱᱟ? ᱚᱠᱟ ᱥᱮᱫ ᱛᱮ? ᱚᱱᱠᱟ ᱫᱚ ᱵᱟᱝ ᱠᱟᱱᱟ? ᱞᱟᱭᱤᱴ ᱞᱟᱜᱟᱜᱼᱟ᱾ ᱚ᱾ ᱛᱚ ᱨᱩᱣᱟᱹᱲ ᱠᱟᱱᱟ ᱚᱱᱠᱟ ᱫᱚ ᱧᱮᱞ ᱫᱚ ᱪᱮᱫ ᱦᱚᱸ ᱵᱟᱹᱱᱩᱜᱼᱟ, ᱚᱱᱟ ᱚᱲᱟᱜ ᱠᱚ ᱡᱩᱛ ᱠᱟᱫᱟ ᱠᱚ ᱟᱨᱠᱤ᱾ ᱚᱸᱰᱮ ᱠᱚᱭᱞᱟ ᱤᱭᱟᱹ ᱠᱚ, ᱚᱱᱟ ᱠᱟᱴ ᱠᱚᱠᱚ ᱨᱟᱯᱟᱜ ᱠᱟᱛᱮ ᱠᱚ ᱠᱚᱭᱞᱟ ᱠᱚ ᱵᱮᱱᱟᱣ ᱟᱠᱚ᱾ ᱟᱨ ᱟᱹᱞᱤᱧ ᱫᱚᱞᱤᱧ ᱢᱚᱱᱮ ᱠᱟᱫᱟ ᱡᱮᱢᱚᱱ ᱠᱚᱭᱞᱟ ᱠᱷᱟᱫᱟᱱ ᱢᱟᱱᱮ ᱦᱩᱭᱩᱜᱼᱟ, ᱚᱛ ᱵᱷᱤᱛᱨᱤ ᱠᱷᱚᱱᱟᱜ ᱠᱚᱭᱞᱟ ᱠᱚ ᱚᱰᱚᱠ ᱟᱠᱚ, ᱟᱹᱞᱤᱧ ᱫᱚ ᱚᱱᱠᱟᱞᱤᱧ ᱵᱷᱟᱵᱤ ᱠᱟᱫ ᱛᱟᱦᱮᱸᱫ, ᱠᱤᱱᱛᱩ ᱚᱱᱠᱟ ᱫᱚ ᱵᱟᱝ ᱠᱟᱱᱟ᱾ ᱟᱪᱪᱷᱟ, ᱚᱠᱟ ᱥᱮᱫ ᱛᱮᱫᱚ? ᱱᱚᱝᱠᱟ ᱛᱮ᱾ ᱨᱟᱥᱛᱟ ᱜᱮ ᱤᱫᱤ ᱢᱮ ᱛᱚᱵᱮ᱾ ᱛᱚ ᱡᱟᱜᱮ ᱱᱤᱛᱚᱜ ᱫᱚᱞᱮ ᱨᱩᱣᱟᱹᱲ ᱠᱟᱱᱟᱞᱮ᱾ ᱟᱨ ᱧᱩᱛ ᱦᱚᱸ ᱧᱩᱛ ᱠᱟᱱᱟ, ᱜᱟᱡᱟᱲ ᱦᱚᱸ ᱫᱚᱢᱮ ᱜᱟᱡᱟᱲ ᱜᱮᱭᱟ᱾ ᱪᱮᱫ ᱠᱟᱱᱟ ᱱᱚᱣᱟ ᱫᱚ? ᱡᱚᱵᱟ ᱡᱟᱝ᱾ ᱛᱟᱨ ᱠᱟᱱᱟ᱾ ᱛᱚ ᱴᱷᱤᱠ ᱜᱮᱭᱟ ᱛᱟᱦᱞᱮ, ᱪᱚᱞᱚ ᱮᱠᱟᱞᱛᱮ ᱚᱲᱟᱜ ᱪᱟᱞᱟᱣ ᱛᱮ ᱧᱟᱯᱟᱢ ᱦᱩᱭᱩᱜᱼᱟ, ᱠᱟᱨᱚᱱ ᱱᱚᱝᱠᱟ ᱛᱮ ᱱᱤᱛᱚᱜ ᱫᱚ ᱜᱟᱡᱟᱲ ᱜᱮᱭᱟ᱾ ᱧᱮᱞ ᱯᱮ ᱱᱚᱜᱼᱚᱭ ᱯᱩᱨᱟᱹ ᱜᱟᱡᱟᱲ᱾ ᱱᱚᱣᱟ ᱜᱮ ᱛᱟᱞᱮ ᱢᱮᱱ ᱨᱳᱰ᱾ ᱦᱮᱸ, ᱱᱚᱣᱟ ᱜᱮ ᱛᱟᱞᱮ ᱢᱮᱱ ᱨᱳᱰ᱾ ᱛᱚ ᱡᱟᱜᱮ ᱦᱟᱥᱩᱱᱤ, ᱟᱞᱚᱢ ᱞᱟᱸᱫᱟᱭᱟ᱾ ᱦᱟᱲᱟᱜ ᱠᱚ ᱠᱟᱹᱱᱟᱹᱧ᱾ ᱚᱠᱟ ᱥᱮᱫ ᱟᱨ? ᱱᱮ ᱨᱮᱜᱮ ᱠᱩᱞᱟᱹᱭ ᱮ ᱚᱛᱟ ᱞᱮᱫᱮᱭᱟ᱾ ᱮᱜᱳ, ᱟᱫ ᱠᱟᱱᱟᱞᱮ᱾ ᱱᱚᱣᱟᱴᱟᱜ ᱥᱮ ᱱᱚᱣᱟᱴᱟᱜ? ᱨᱟᱥᱛᱟ ᱜᱮᱛᱚ ᱤᱫᱤ ᱢᱮ᱾ ᱨᱟᱥᱛᱟ ᱜᱮᱛᱚ ᱤᱫᱤ ᱢᱮᱭᱟ᱾ ᱨᱟᱥᱛᱟ ᱫᱚ ᱵᱟᱨᱭᱟ ᱨᱟᱥᱛᱟ ᱢᱮᱱᱟᱜᱼᱟ ᱛᱚ᱾ ᱱᱚᱣᱟᱴᱟᱜ ᱛᱚ ᱵᱷᱟᱭ? ᱱᱚᱣᱟᱴᱟᱜ ᱛᱚ? ᱟᱪᱪᱷᱟ᱾ ᱛᱚ ᱡᱟᱜᱮ ᱴᱷᱤᱠ ᱜᱮᱭᱟ, ᱨᱩᱣᱟᱹᱲ ᱞᱮᱱ ᱜᱮᱞᱮ, ᱧᱩᱛ ᱪᱟᱵᱟᱜ ᱠᱟᱱᱟ ᱵᱟᱠᱷᱟᱱ᱾ ᱮᱱᱟᱝ ᱠᱷᱚᱱᱤᱧ ᱞᱟᱹᱭᱫᱟ ᱟᱨ ᱤᱭᱟᱹ ᱫᱚ, ᱯᱷᱳᱱ ᱫᱚ ᱵᱟᱹᱧ ᱚᱯᱷᱮᱫ ᱛᱤᱧᱟᱹ᱾ ᱛᱚ ᱴᱷᱤᱠ ᱜᱮᱭᱟ᱾ ᱠᱚᱭᱞᱟ ᱠᱷᱟᱫᱟᱱ ᱧᱮᱞ ᱠᱷᱚᱱᱟᱜ ᱦᱮᱡ ᱠᱟᱛᱮ ᱮᱠᱫᱚᱢ ᱚᱸᱰᱮ ᱟᱨ ᱢᱤᱫᱴᱮᱱ ᱢᱟᱹᱥᱤ ᱚᱲᱟᱜ ᱛᱟᱦᱮᱸ ᱠᱟᱱᱟ, ᱢᱟᱱᱮ ᱠᱩᱠᱩᱢᱟ ᱛᱟᱠᱚ ᱚᱲᱟᱜ ᱛᱟᱦᱮᱸ ᱠᱟᱱᱟ᱾ ᱛᱚ ᱚᱸᱰᱮ ᱜᱮ ᱟᱨᱚ ᱞᱮ ᱦᱮᱡ ᱮᱱᱟᱞᱮ, ᱵᱟᱠᱷᱟᱱ ᱩᱱᱠᱩ ᱦᱚᱸᱠᱚ ᱞᱟᱹᱭᱟ ᱡᱮ ᱦᱮᱡ ᱮᱱᱟ ᱠᱚ ᱟᱨ ᱟᱞᱮ ᱴᱷᱮᱱ ᱫᱚ ᱵᱟᱠᱚ ᱦᱮᱡ ᱞᱮᱱᱟ᱾ ᱛᱚ ᱚᱱᱟ ᱦᱚᱛᱮᱡ ᱛᱮ ᱧᱤᱫᱟᱹ ᱧᱤᱫᱟᱹ ᱚᱸᱰᱮ ᱞᱮ ᱪᱟᱞᱟᱣ ᱞᱮᱱᱟᱞᱮ᱾ ᱟᱨ ᱫᱚᱢᱮ ᱧᱩᱛ ᱛᱟᱦᱮᱸ ᱠᱟᱱᱟ, ᱢᱟᱱᱮ ᱠᱟᱨᱮᱱᱴ ᱛᱟᱦᱮᱸ ᱠᱟᱱ ᱨᱮᱦᱚᱸ ᱩᱱᱟᱹᱜ ᱵᱷᱟᱜᱮ ᱴᱷᱤᱠ ᱵᱟᱝ ᱧᱮᱞᱚᱜ ᱠᱟᱱ ᱛᱟᱦᱮᱸ ᱫᱚ ᱯᱷᱳᱱ ᱛᱮᱫᱚ᱾ ᱛᱚ ᱡᱟᱜᱮ, ᱡᱟᱦᱟᱸ ᱞᱮᱠᱟᱧ ᱫᱟᱲᱮ ᱠᱟᱫᱟ ᱚᱱᱠᱟ ᱜᱤᱧ ᱛᱩᱞᱟᱹᱣ ᱠᱟᱫᱟ᱾ ᱠᱤᱪᱷᱩ ᱠᱚᱨᱟᱨ ᱵᱟᱹᱱᱩᱜᱼᱟ ᱤᱧᱟᱹᱜ ᱫᱚ, ᱢᱟᱱᱮ ᱚᱸᱰᱮ ᱠᱳᱱᱳ ᱦᱟᱛ ᱵᱟᱹᱱᱩᱜ ᱛᱤᱧᱟᱹ, ᱡᱚᱛᱚᱴᱟ ᱥᱚᱢᱵᱷᱚᱵ ᱛᱩᱞᱟᱹᱣ ᱨᱮᱱᱟᱜ ᱤᱧ ᱪᱮᱥᱴᱟ ᱠᱟᱫᱟ ᱵᱷᱟᱜᱮ ᱴᱷᱤᱠ᱾ ᱟᱨ ᱛᱚ ᱱᱚᱰᱮ ᱦᱚᱸ ᱫᱟᱜ ᱠᱚ ᱮᱢ ᱠᱟᱜ ᱞᱮᱭᱟ ᱠᱚ, ᱡᱚᱢ ᱵᱟᱲᱟ ᱪᱟᱞᱟᱜ ᱠᱟᱱᱟ᱾ ᱛᱚ ᱡᱚᱢ ᱫᱚ ᱱᱚᱰᱮ ᱫᱚ ᱵᱟᱞᱮ ᱡᱚᱢᱟ, ᱡᱚᱢ ᱫᱚ ᱦᱟᱸᱜ ᱦᱟᱹᱱᱠᱩ ᱴᱷᱮᱡ, ᱦᱟᱹᱱᱠᱩ ᱴᱟᱜ ᱠᱩᱠᱩᱢᱟ ᱛᱟᱠᱚ ᱴᱷᱮᱡ ᱜᱮᱞᱮ ᱡᱚᱢᱟ᱾ ᱛᱚ ᱜᱟᱛᱮ ᱠᱚ, ᱴᱟᱴᱠᱟ ᱞᱮ ᱦᱮᱡ ᱟᱠᱟᱱ ᱦᱚᱛᱮᱡ ᱛᱮ ᱚᱱᱠᱟ ᱪᱮᱫ ᱦᱚᱸ ᱢᱟᱱᱮ ᱵᱟᱝ ᱠᱚ ᱤᱥᱤᱱ ᱵᱟᱲᱟ ᱫᱟᱲᱮ ᱟᱠᱟᱫ ᱞᱮᱭᱟ᱾ ᱛᱚ ᱡᱚᱢ ᱨᱮ ᱛᱟᱦᱮᱸ ᱠᱟᱱᱟ, ᱰᱤᱱᱟᱨ ᱨᱮ ᱛᱟᱦᱮᱸ ᱠᱟᱱᱟ ᱢᱤᱫᱴᱮᱡ ᱥᱚᱵᱽᱡᱤ ᱟᱨ ᱦᱩᱭᱩᱜ ᱠᱟᱱᱟ ᱜᱮᱰᱮ ᱡᱤᱞ᱾ ᱚᱲᱟᱜ ᱨᱮᱱ ᱜᱮᱰᱮ ᱠᱚ ᱜᱚᱡ ᱟᱫ ᱞᱮ ᱛᱟᱦᱮᱸᱫ ᱠᱚ᱾ ᱟᱨ ᱤᱧ ᱫᱚ ᱵᱟᱹᱧ ᱡᱚᱢ ᱛᱤᱧ ᱜᱮᱰᱮ ᱡᱤᱞ, ᱛᱚ ᱮᱱᱛᱮ ᱨᱮᱦᱚᱸ ᱤᱧ ᱫᱚ ᱫᱚᱢᱮ ᱨᱟᱹᱥᱠᱟᱹᱧ ᱟᱹᱭᱠᱟᱹᱣ ᱠᱟᱫᱟ, ᱠᱟᱨᱚᱱ ᱟᱹᱰᱤ ᱟᱭᱢᱟ ᱫᱤᱱ ᱯᱚᱨ ᱢᱟ ᱛᱟᱠᱚ ᱠᱚ ᱞᱟᱹᱭᱫᱟ, ᱦᱮᱸ, ᱟᱹᱰᱤ ᱟᱭᱢᱟ ᱫᱤᱱ ᱯᱚᱨ ᱜᱮᱰᱮ ᱡᱤᱞ ᱡᱚᱢ ᱦᱩᱭᱩᱜ ᱠᱟᱱᱟ᱾ ᱟᱨ ᱜᱮᱰᱮ ᱡᱤᱞ ᱨᱮᱱᱟᱜ ᱫᱟᱢ ᱦᱚᱸ ᱦᱳᱭᱛᱳ ᱟᱹᱰᱤ ᱡᱟᱹᱥᱛᱤ ᱜᱮᱭᱟ᱾ ᱟᱨ ᱤᱧ ᱫᱚ ᱡᱟᱦᱟᱸ ᱥᱚᱵᱽᱡᱤ ᱢᱟᱱᱮ ᱠᱚᱠᱩᱢᱟ ᱩᱛᱩ ᱞᱮᱫᱟᱭ, ᱫᱚᱢᱮ ᱥᱤᱵᱤᱞ ᱠᱟᱹᱫᱤᱧ ᱛᱟᱦᱮᱸᱫ, ᱠᱟᱨᱚᱱ ᱥᱚᱵᱽᱡᱤ ᱩᱛᱩ ᱥᱟᱞᱟᱜ ᱤᱧ ᱫᱚ ᱰᱷᱮᱨ ᱫᱟᱠᱟᱧ ᱡᱚᱢ ᱠᱮᱭᱟ, ᱡᱤᱞ ᱠᱚ ᱮᱢᱱᱤ ᱛᱮ ᱩᱱᱟᱹᱜ ᱵᱟᱹᱧ ᱡᱚᱢ ᱠᱮᱭᱟ᱾ ᱛᱚ ᱴᱷᱤᱠ ᱜᱮᱭᱟ, ᱪᱚᱞᱚ ᱡᱚᱢ ᱵᱟᱲᱟ ᱦᱩᱭ ᱞᱮᱱ ᱜᱮ᱾ ᱛᱚ ᱟᱞᱮᱭᱟᱜ ᱫᱚ ᱱᱚᱝᱠᱟ ᱜᱮ᱾ ᱡᱚᱢ ᱧᱩ ᱠᱟᱛᱮ ᱱᱤᱛᱚᱜ ᱫᱚ ᱚᱲᱟᱜ ᱞᱮ ᱪᱟᱞᱟᱜ ᱠᱟᱱᱟᱞᱮ᱾ ᱟᱨ ᱧᱩᱛ ᱜᱮᱭᱟ, ᱩᱱᱟᱹᱜ ᱵᱷᱟᱜᱮ ᱴᱷᱤᱠ ᱵᱟᱝ ᱧᱮᱞᱚᱜ ᱠᱟᱱᱟ᱾ ᱟᱨ ᱚᱱᱟ ᱦᱚᱛᱮᱡ ᱛᱮ ᱩᱱᱤ ᱠᱚᱠᱚ ᱵᱟ, ᱟᱨ ᱦᱟᱱᱮ ᱦᱟᱸᱰᱮ ᱩᱱᱤ ᱫᱚ ᱠᱚᱠᱚ ᱢᱟ, ᱱᱩᱭ ᱢᱟ, ᱟᱨ ᱩᱱᱤ ᱛᱚᱨᱟ ᱚᱠᱟᱭᱮᱱᱟᱭ ᱵᱟᱹᱦᱩ? ᱮ ᱵᱟᱹᱦᱩ, ᱚᱠᱟᱭᱮᱱᱟᱢ? ᱵᱟᱹᱧ ᱧᱟᱢᱮᱫ ᱢᱮᱭᱟ᱾ ᱩᱱᱤ ᱛᱚᱨᱟ ᱵᱟᱹᱦᱩ, ᱧᱩᱛ ᱜᱮ ᱦᱚᱛᱮᱡ ᱛᱮ ᱵᱷᱟᱜᱮ ᱴᱷᱤᱠ ᱵᱟᱝ ᱧᱮᱞᱚᱜ ᱠᱟᱱᱟ᱾ ᱛᱚ ᱡᱟᱠ ᱜᱮ, ᱟᱫᱚ ᱱᱤᱛᱚᱜ ᱫᱚᱞᱮ ᱪᱟᱞᱟᱜ ᱠᱟᱱᱟ᱾ ᱛᱚ ᱱᱤᱛᱚᱜ 10:30 ᱞᱮᱠᱟ ᱵᱟᱡᱟᱣ ᱠᱟᱱᱟ᱾ ᱟᱫᱚ ᱮᱱᱛᱮ ᱨᱮᱦᱚᱸ ᱨᱩᱣᱟᱹᱲ ᱠᱟᱱᱟᱞᱮ᱾ ᱱᱚᱜᱼᱚᱭ ᱢᱳᱵᱟᱭᱤᱞ ᱛᱤᱧ ᱞᱟᱭᱤᱴ ᱠᱟᱹᱫᱟᱹᱧ, ᱠᱟᱨᱚᱱ ᱧᱩᱛ ᱨᱮᱫᱚ ᱵᱟᱝ ᱧᱮᱧᱟᱢᱚᱜ ᱠᱟᱱᱟ᱾ ᱪᱮᱫ? ᱚᱱᱠᱟ ᱛᱮ ᱩᱰᱩᱠ ᱢᱮ, ᱚᱱᱠᱟ ᱛᱮ ᱩᱰᱩᱠ ᱢᱮ, ᱚᱱᱠᱟ ᱛᱮ ᱯᱩᱨᱟᱹ ᱩᱰᱩᱠ ᱢᱮ᱾ ᱟᱫᱚ ᱩᱵ ᱫᱚᱢ ᱪᱤᱠᱟᱹᱭᱮᱫ ᱛᱤᱧᱟᱹ? ᱚᱠᱟ ᱞᱮᱠᱟ ᱪᱚᱝ ᱜᱟᱞᱟᱝ ᱠᱮᱫ ᱫᱚ᱾ ᱡᱚᱛᱚ ᱵᱟᱹᱲᱤᱡ ᱮᱱ ᱛᱟᱢᱟ᱾ ᱛᱚ ᱴᱷᱤᱠ ᱜᱮᱭᱟ ᱛᱟᱦᱞᱮ, ᱪᱚᱞᱚ ᱮᱠᱟᱞ ᱛᱮ ᱚᱲᱟᱜ ᱨᱮ ᱧᱟᱯᱟᱢ ᱦᱩᱭᱩᱜᱼᱟ᱾ ᱠᱚᱠᱚ ᱵᱟ, ᱴᱟᱴᱟ᱾ ᱦᱮᱸ᱾ ᱦᱮᱸ, ᱟᱨ ᱚᱱᱟ ᱫᱷᱟᱨᱮ ᱵᱟᱹᱦᱩ, ᱩᱱᱤ ᱫᱚ ᱵᱟᱭ ᱧᱟᱢᱚᱜ ᱠᱟᱱᱟ, ᱚᱠᱟ ᱪᱚᱝ ᱚᱱᱠᱟ ᱜᱮ᱾ ᱛᱚ ᱴᱷᱤᱠ ᱜᱮᱭᱟ᱾ ᱦᱮᱸ᱾ ᱛᱚ ᱜᱟᱛᱮ ᱠᱚ, ᱚᱲᱟᱜ ᱥᱮᱴᱮᱨ ᱦᱩᱭ ᱠᱟᱱᱟ ᱟᱨ ᱱᱤᱛᱚᱜ ᱯᱨᱟᱭ ᱵᱟᱡᱟᱜ ᱠᱟᱱᱟ 11:30 ᱞᱮᱠᱟ᱾ ᱟᱨ ᱱᱤᱛᱚᱜ ᱚᱲᱟᱜ ᱦᱮᱡ ᱠᱟᱛᱮ ᱥᱩᱫᱷᱩ ᱯᱟᱞᱟᱴ ᱵᱟᱲᱟ ᱠᱟᱛᱮ, ᱪᱮᱫ ᱠᱚ ᱞᱟᱹᱭᱟ, ᱱᱤᱛᱚᱜ ᱫᱚ ᱡᱟᱹᱯᱤᱫ ᱦᱩᱭᱩᱜᱼᱟ᱾ ᱦᱩᱛᱩᱢᱚᱜ ᱦᱩᱭᱩᱜᱼᱟ ᱠᱟᱹᱴᱤᱡ, ᱠᱟᱨᱚᱱ ᱢᱮᱠᱟᱯ ᱫᱚ ᱵᱟᱹᱧ ᱢᱮᱠᱟᱯ ᱠᱟᱫᱟ, ᱟᱭᱱᱚᱢ ᱠᱟᱹᱫᱟᱹᱧ ᱛᱚ, ᱞᱤᱯᱥᱴᱤᱠ ᱤᱧ ᱞᱟᱜᱟᱣ ᱠᱟᱫ ᱛᱟᱦᱮᱸᱫ, ᱛᱚ ᱚᱱᱟᱜᱮ ᱢᱟᱱᱮ ᱵᱟᱠᱷᱟᱡ ᱦᱟᱸᱜ ᱟᱨᱚ ᱵᱨᱚᱱ ᱠᱚᱠᱚ ᱨᱟᱠᱟᱵ ᱤᱧᱟᱹ ᱠᱚ᱾ ᱛᱚ ᱴᱷᱤᱠ ᱜᱮᱭᱟ, ᱪᱚᱞᱚ ᱛᱟᱦᱞᱮ ᱤᱧ ᱫᱚ ᱯᱷᱨᱮᱥ ᱵᱟᱲᱟ ᱞᱮᱱ ᱜᱤᱧ ᱟᱨ ᱡᱟᱹᱯᱤᱫ ᱞᱮᱜᱤᱧ᱾ ᱛᱚ ᱥᱟᱱᱟᱢ ᱠᱚᱜᱮ ᱴᱟᱴᱟ ᱟᱨ ᱥᱟᱹᱜᱩᱱ ᱧᱤᱫᱟᱹ᱾